ᱥᱟᱱᱟᱢ ᱠᱚᱜᱮ ᱞᱟᱥᱟᱲᱦᱮᱫ ᱡᱚᱦᱟᱨ᱾ ᱛᱮᱦᱮᱧ ᱤᱧ ᱞᱟᱥᱮᱨ ᱦᱟᱛᱟᱝ ᱦᱚᱲ ᱠᱚ ᱞᱟᱹᱜᱤᱫ ᱛᱤᱱᱟᱹᱜ ᱜᱟᱱ ᱠᱩᱠᱞᱤᱧ ᱫᱚᱦᱚ ᱟᱠᱟᱫᱼᱟ, ᱚᱱᱟ ᱠᱩᱠᱞᱤ ᱠᱚ ᱨᱮᱱᱟᱝ ᱞᱟᱹᱱᱟᱹᱭ ᱠᱚ ᱞᱟᱹᱭ ᱨᱩᱣᱟᱹᱲ ᱢᱟ᱾ ᱚᱱᱟ ᱢᱟᱲᱟᱝ ᱨᱮᱫᱚ ᱚᱞ ᱪᱤᱠᱤ ᱚᱠᱟ ᱞᱮᱠᱟ ᱵᱚ ᱯᱟᱲᱦᱟᱣᱟ, ᱚᱱᱟᱧ ᱞᱟᱹᱭ ᱟᱵᱚᱱᱟ᱾ ᱛᱟᱨᱯᱚᱨᱮ ᱚᱱᱟ ᱯᱚᱨᱮ ᱱᱟᱦᱟᱜ ᱠᱩᱠᱞᱤ ᱠᱚᱫᱚ ᱢᱮᱱᱟᱜᱼᱟ, ᱚᱱᱟ ᱠᱚᱨᱮᱱᱟᱝ ᱛᱮᱞᱟ ᱱᱟᱦᱟᱜ ᱞᱟᱹᱭ ᱨᱩᱣᱟᱹᱲ ᱯᱮ᱾ ᱚᱞ ᱪᱤᱠᱤ ᱚᱞ᱾ ᱚᱞ ᱪᱤᱠᱤ ᱫᱚ ᱟᱲᱟᱝ ᱞᱮᱠᱟᱛᱮ ᱵᱟᱨ ᱛᱷᱚᱠ ᱨᱮ ᱦᱟᱹᱴᱤᱧ ᱟᱠᱟᱱᱟ᱾ ᱢᱤᱫ ᱫᱚ ᱨᱟᱦᱟ ᱟᱲᱟᱝ ᱟᱨ ᱢᱤᱫ ᱫᱚ ᱠᱮᱪᱮᱫ ᱟᱲᱟᱝ᱾ ᱟᱨᱦᱚᱸ ᱠᱮᱪᱮᱫ ᱟᱲᱟᱝ ᱫᱚ ᱚᱱᱠᱟᱜᱮ ᱯᱩᱱ ᱛᱷᱚᱠ ᱨᱮ ᱦᱟᱹᱴᱤᱧ ᱟᱠᱟᱱᱟ᱾ ᱚᱱᱟ ᱠᱚᱫᱚ ᱦᱩᱭᱩᱜ ᱠᱟᱱᱟ, ᱱᱚᱣᱟ ᱯᱮ ᱧᱮᱞᱟ, ᱱᱚᱣᱟ ᱫᱚ ᱯᱟᱨᱦᱟᱲ ᱠᱮᱪᱮᱫ ᱟᱲᱟᱝ, ᱟᱨ ᱱᱚᱣᱟ ᱫᱚ ᱛᱟᱹᱯᱩ ᱠᱮᱪᱮᱫ ᱟᱲᱟᱝ, ᱱᱚᱣᱟ ᱫᱚ ᱨᱟᱲᱟᱝ ᱠᱮᱪᱮᱫ ᱟᱲᱟᱝ, ᱟᱨ ᱱᱚᱣᱟ ᱛᱷᱟᱨ ᱫᱚ ᱦᱩᱭᱩᱜ ᱠᱟᱱᱟ ᱡᱮᱛᱞᱮᱫ ᱠᱮᱪᱮᱫ ᱟᱲᱟᱝ᱾ ᱟᱨ ᱱᱤᱛᱚᱜ ᱫᱚ ᱟᱵᱚ ᱚᱞ ᱪᱤᱠᱤ ᱚᱠᱟ ᱞᱮᱠᱟ ᱵᱚ ᱯᱟᱲᱦᱟᱣᱟ, ᱚᱱᱟᱧ ᱞᱟᱹᱭ ᱟᱵᱚᱱᱟ᱾ ᱟᱵᱚ ᱫᱚ ᱚᱞ ᱪᱤᱠᱤ ᱫᱚ ᱠᱚᱧᱮ ᱠᱷᱚᱱ ᱮᱛᱚᱢ ᱵᱚᱱ ᱯᱟᱲᱦᱟᱣ ᱤᱫᱤᱭᱟ, ᱠᱚᱧᱮ ᱠᱷᱚᱱ ᱮᱛᱚᱢ ᱵᱚᱱ ᱯᱟᱲᱦᱟᱣ ᱤᱫᱤᱭᱟ᱾ ᱚᱠᱟ ᱞᱮᱠᱟ ᱵᱚᱱ ᱯᱟᱲᱦᱟᱣᱟ? ᱚ, ᱚᱛ, ᱚᱜ, ᱚᱝ, ᱚᱞ᱾ ᱚ, ᱚᱛ, ᱚᱜ, ᱚᱝ, ᱚᱞ᱾ ᱟ, ᱟᱠ, ᱟᱡ, ᱟᱢ, ᱟᱹᱣ᱾ ᱟ, ᱟᱠ, ᱟᱡ, ᱟᱢ, ᱟᱹᱣ᱾ ᱤ, ᱤᱥ, ᱤᱦ, ᱤᱧ, ᱤᱨ᱾ ᱤ, ᱤᱥ, ᱤᱦ, ᱤᱧ, ᱤᱨ᱾ ᱩ, ᱩᱪ, ᱩᱫ, ᱩᱬ, ᱩᱭ᱾ ᱩ, ᱩᱪ, ᱩᱫ, ᱩᱬ, ᱩᱭ᱾ ᱮ, ᱮᱯ, ᱮᱰ, ᱮᱱ, ᱮᱲ᱾ ᱮ, ᱮᱯ, ᱮᱰ, ᱮᱱ, ᱮᱲ᱾ ᱚ, ᱚᱴ, ᱚᱵ, ᱚᱝ, ᱚᱦ᱾ ᱚ, ᱚᱴ, ᱚᱵ, ᱚᱝ, ᱚᱦ᱾ ᱱᱚᱜᱼᱚᱭ ᱱᱚᱝᱠᱟ ᱵᱚᱱ ᱯᱟᱲᱦᱟᱣᱟ᱾ ᱱᱩᱭ ᱫᱚ ᱚ ᱛᱮ ᱟᱹᱭᱩᱨ ᱠᱮᱫ ᱠᱚᱣᱟᱭ, ᱱᱩᱠᱩ ᱫᱚ ᱟ ᱛᱮ ᱟᱹᱭᱩᱨ ᱠᱮᱫ ᱠᱚᱣᱟᱭ, ᱱᱩᱭ ᱫᱚ ᱤ ᱛᱮ ᱟᱹᱭᱩᱨ ᱠᱮᱫ ᱠᱚᱣᱟᱭ, ᱱᱩᱠᱩ ᱫᱚ ᱩ ᱛᱮ ᱟᱹᱭᱩᱨ ᱠᱮᱫ ᱠᱚᱣᱟᱭ, ᱱᱩᱠᱩ ᱫᱚ ᱮ ᱛᱮ ᱟᱹᱭᱩᱨ ᱠᱮᱫ ᱠᱚᱣᱟᱭ, ᱱᱩᱠᱩ ᱫᱚ ᱚ ᱛᱮ ᱟᱹᱭᱩᱨ ᱠᱮᱫ ᱠᱚᱣᱟᱭ᱾ ᱟᱨ ᱱᱚᱰᱮ ᱯᱮ ᱧᱮᱞᱟ, ᱱᱩᱭ ᱠᱚᱨᱮ ᱜᱮ ᱜᱤᱫᱽᱨᱟᱹ ᱠᱚ ᱰᱟᱣᱩᱴᱟ, ᱱᱩᱭ ᱫᱚ ᱚᱜ ᱠᱟᱱᱟᱭ, ᱚᱜ, ᱱᱩᱭ ᱫᱚ ᱟᱡ, ᱱᱩᱭ ᱫᱚ ᱩᱫ, ᱩᱫ ᱠᱟᱱᱟᱭ, ᱱᱩᱭ ᱫᱚ ᱮᱲ ᱠᱟᱱᱟᱭ ᱟᱨ ᱱᱩᱭ ᱫᱚ ᱚᱵ ᱠᱟᱱᱟᱭ᱾ ᱱᱩᱠᱩ ᱫᱚ ᱛᱟᱹᱯᱩᱜ ᱠᱮᱪᱮᱫ ᱟᱲᱟᱝ ᱵᱚ ᱢᱮᱛᱟ ᱠᱚᱣᱟ᱾ ᱱᱩᱠᱩ ᱫᱚ ᱯᱟᱨᱦᱟᱲ ᱠᱮᱪᱮᱫ ᱟᱲᱟᱝ, ᱱᱩᱠᱩ ᱫᱚ ᱛᱟᱹᱯᱩᱜ ᱠᱮᱪᱮᱫ ᱟᱲᱟᱝ, ᱟᱨ ᱱᱩᱠᱩ ᱫᱚ ᱨᱟᱲᱟᱝ ᱠᱮᱪᱮᱫ ᱟᱲᱟᱝ, ᱱᱩᱠᱩ ᱫᱚ ᱡᱮᱛᱞᱮᱫ ᱠᱮᱪᱮᱫ ᱟᱲᱟᱝ᱾ ᱱᱚᱜᱼᱚᱭ ᱱᱚᱝᱠᱟ ᱚᱞ ᱪᱤᱠᱤ ᱫᱚᱵᱚᱱ ᱯᱟᱲᱦᱟᱣᱟ᱾ ᱟᱨ ᱱᱚᱰᱮ ᱯᱮ ᱧᱮᱞᱟ, ᱱᱩᱠᱩ ᱫᱚ ᱩᱥᱟᱹᱨᱟ ᱚᱞ ᱟᱨ ᱵᱟᱠᱷᱟᱱ ᱛᱤ ᱛᱮ ᱠᱚ ᱚᱞᱚᱜᱼᱟ᱾ ᱱᱩᱠᱩ ᱫᱚ ᱟᱵᱚ ᱛᱤ ᱛᱮ ᱡᱟᱦᱟᱸ ᱛᱤᱱ ᱨᱮᱵᱚᱱ ᱚᱞᱟ, ᱩᱱ ᱡᱚᱠᱷᱟᱜ ᱫᱚ ᱱᱚᱜᱼᱚᱭ ᱱᱚᱝᱠᱟ ᱵᱚᱱ ᱚᱞᱟ᱾ ᱱᱩᱭ ᱫᱚ ᱱᱚᱝᱠᱟ ᱵᱚᱱ ᱚᱞᱟ, ᱚ, ᱚᱛ, ᱱᱚᱝᱠᱟ ᱵᱚᱱ ᱚᱞᱟ ᱱᱩᱠᱩ ᱫᱚ᱾ ᱟᱨ ᱱᱚᱰᱮ ᱢᱤᱫᱴᱤᱡ ᱯᱮ ᱧᱮᱞᱟ, ᱱᱩᱭ ᱫᱚ ᱯᱮ ᱢᱮᱱᱟ ᱵᱷᱩᱞ ᱜᱮ, ᱵᱷᱩᱞ ᱫᱚ ᱵᱟᱝ, ᱱᱚᱝᱠᱟ ᱦᱚᱸᱵᱚᱱ ᱚᱞ ᱫᱟᱲᱮᱭᱟᱜᱼᱟ, ᱱᱚᱝᱠᱟ ᱠᱟᱛᱮ ᱱᱚᱝᱠᱟ ᱦᱚᱸᱵᱚᱱ ᱮᱱ ᱞᱮᱠᱟ ᱵᱚᱱ ᱚᱞ ᱫᱟᱲᱮᱭᱟᱜᱼᱟ, ᱟᱨ ᱵᱟᱠᱷᱟᱱ ᱱᱚᱝᱠᱟ ᱠᱟᱛᱮ ᱱᱚᱝᱠᱟ ᱦᱚᱸᱵᱚᱱ ᱚᱞ ᱫᱟᱲᱮᱭᱟᱜᱼᱟ, ᱵᱷᱩᱞ ᱫᱚ ᱵᱟᱭ ᱵᱷᱩᱞᱚᱜᱼᱟ, ᱴᱷᱤᱠ ᱜᱮᱭᱟ ᱱᱚᱝᱠᱟ᱾ ᱟᱨ ᱱᱩᱭ ᱤᱥ ᱢᱤᱫᱴᱤᱡ ᱯᱮ ᱧᱮᱞᱮ ᱠᱟᱱᱟ, ᱤᱥ ᱱᱚᱝᱠᱟ ᱠᱟᱛᱮ ᱱᱚᱝᱠᱟ ᱠᱟᱛᱮ ᱱᱚᱝᱠᱟ ᱦᱚᱸᱵᱚᱱ ᱚᱞ ᱫᱟᱲᱮᱭᱟᱜᱼᱟ, ᱟᱨ ᱵᱟᱠᱷᱟᱱ ᱱᱚᱝᱠᱟ ᱠᱟᱛᱮ ᱟᱫᱷᱟᱱ ᱱᱚᱝᱠᱟ ᱦᱚᱸᱠᱚ ᱚᱞ ᱫᱟᱲᱮᱭᱟᱜᱼᱟ᱾ ᱟᱫᱚ ᱡᱟᱹᱥᱛᱤ ᱛᱮ ᱟᱨ ᱵᱟᱠᱷᱟᱱ ᱱᱚᱝᱠᱟ ᱦᱚᱸᱵᱚᱱ ᱚᱞ ᱫᱚᱵᱚᱱ ᱚᱞ ᱜᱮᱭᱟ, ᱡᱟᱦᱟᱸ ᱞᱮᱠᱟ ᱜᱮ ᱵᱷᱩᱞ ᱫᱚ ᱵᱟᱭ ᱵᱷᱩᱞᱚᱜᱼᱟ᱾ ᱟᱨ ᱩᱭ ᱠᱚ ᱱᱚᱝᱠᱟ ᱜᱮᱵᱚᱱ ᱚᱞᱟ, ᱮᱲ ᱦᱚᱸ ᱱᱚᱝᱠᱟ ᱜᱮᱵᱚᱱ ᱚᱞᱟ, ᱪᱮᱫ ᱦᱚᱸ ᱵᱷᱩᱞ ᱠᱚᱫᱚ ᱵᱟᱭ ᱵᱷᱩᱞᱚᱜᱼᱟ, ᱱᱚᱜᱼᱚᱭ ᱱᱚᱝᱠᱟ ᱵᱚᱱ ᱚᱞᱟ᱾ ᱟᱵᱚᱣᱟᱜ ᱫᱚ ᱚᱱᱠᱟᱱ ᱟᱹᱲᱟᱹ ᱠᱚ ᱟᱨ ᱵᱟᱝ ᱚᱱᱠᱟᱱᱟᱜ ᱣᱟᱨᱰ ᱥᱚᱵᱫᱚ ᱠᱚ ᱦᱮᱱᱟᱜᱼᱟ, ᱩᱱᱠᱩ ᱥᱚᱵᱫᱚ ᱠᱚ ᱟᱨ ᱵᱟᱝ ᱟᱹᱲᱟᱹ ᱠᱚᱫᱚ ᱮᱴᱟᱜ ᱪᱤᱠᱤ ᱛᱮᱫᱚ ᱟᱨ ᱵᱟᱝ ᱮᱴᱟᱜ ᱞᱮᱝᱜᱩᱭᱮᱡᱽ ᱛᱮᱫᱚ ᱚᱦᱚ ᱵᱚᱱ ᱚᱞ ᱫᱟᱲᱮᱭᱟᱜᱼᱟ᱾ ᱡᱟᱦᱟᱸ ᱞᱮᱠᱟ ᱪᱮ ᱤᱝᱞᱤᱥ ᱦᱩᱭᱮᱱ, ᱛᱟᱨᱯᱚᱨᱮ ᱩᱲᱤᱭᱟ ᱦᱩᱭᱮᱱ, ᱫᱮᱵᱽᱱᱟᱜᱽᱨᱤ ᱦᱩᱭᱮᱱ, ᱵᱮᱝᱜᱟᱞᱤ ᱦᱩᱭᱮᱱ, ᱢᱚᱨᱟᱴᱷᱤ, ᱛᱟᱢᱤᱞ, ᱛᱮᱞᱜᱩ, ᱡᱟᱦᱟᱱᱟᱜ ᱜᱮ ᱦᱮᱱᱟᱜ, ᱮᱴᱟᱜ ᱞᱮᱝᱜᱩᱭᱮᱡᱽ ᱛᱮᱫᱚ ᱩᱱᱠᱩ ᱠᱚᱫᱚ ᱚᱱᱠᱟᱱ ᱟᱹᱲᱟᱹ ᱟᱵᱚᱣᱟᱜ ᱵᱚᱱ ᱨᱚᱲ ᱠᱟᱱᱟ, ᱩᱱᱠᱩ ᱫᱚ ᱚᱦᱚ ᱵᱚᱱ ᱨᱚᱲ ᱫᱟᱲᱮᱭᱟᱜᱼᱟ᱾ ᱮᱴᱟᱜ ᱟᱨ ᱚᱞ ᱦᱚᱸ ᱮᱴᱟᱜᱟᱜ ᱟᱹᱲᱟᱹ, ᱢᱟᱱᱮ ᱮᱴᱟᱜᱟᱜ ᱪᱤᱠᱤ ᱛᱮᱫᱚ ᱚᱦᱚ ᱵᱚᱱ ᱚᱞ ᱫᱟᱲᱮᱭᱟᱜᱼᱟ᱾ ᱚᱱᱟ ᱠᱷᱟᱹᱛᱤᱨ ᱟᱵᱚ ᱫᱚ ᱥᱟᱱᱛᱟᱲ ᱨᱮᱱᱟᱜ ᱢᱤᱫᱴᱤᱡ ᱟᱭᱰᱮᱱᱴᱤᱴᱤ ᱮᱢᱟ ᱵᱚᱱ ᱠᱟᱱᱟᱭ᱾ ᱚᱱᱟ ᱠᱷᱟᱹᱛᱤᱨ ᱩᱱᱠᱩ ᱫᱚᱠᱚ ᱦᱩᱭᱩᱜ ᱠᱟᱱᱟ ᱚᱜ ᱨᱮ ᱟᱡ, ᱩᱫ ᱟᱨ ᱚᱵ᱾ ᱱᱩᱠᱩ ᱡᱟᱦᱟᱸ ᱯᱩᱱᱭᱟᱹ ᱦᱮᱱᱟᱜ ᱠᱚᱣᱟ ᱟᱨ ᱢᱤᱫᱴᱤᱡ ᱜᱟᱹᱞᱦᱟᱹ ᱴᱩᱰᱟᱹᱜ᱾ ᱜᱟᱹᱞᱦᱟᱹ ᱴᱩᱰᱟᱹᱜ ᱱᱩᱠᱩ ᱫᱚ ᱚᱱᱠᱟᱱ ᱟᱹᱲᱟᱹ ᱠᱚᱨᱮ ᱠᱚ ᱞᱟᱜᱟᱜ ᱠᱟᱱᱟ᱾ ᱱᱩᱠᱩ ᱫᱚ ᱢᱟᱱᱮ ᱮᱴᱟᱜᱟᱜ ᱪᱤᱠᱤ ᱠᱚᱛᱮ ᱵᱟᱝᱜᱮ ᱚᱞ ᱨᱟᱠᱟᱵᱚᱜᱼᱟ ᱪᱮ ᱨᱚᱲ ᱛᱮᱦᱚᱸ ᱵᱟᱭ ᱨᱟᱠᱟᱵᱚᱜᱼᱟ᱾ ᱚᱱᱟ ᱫᱚ ᱟᱵᱚ, ᱚᱱᱟ ᱠᱷᱟᱹᱛᱤᱨ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱠᱮᱜᱼᱟ ᱪᱮ ᱡᱟᱦᱟᱸ ᱛᱤᱱ ᱡᱚᱠᱷᱟᱜ ᱟᱡᱟᱜ ᱧᱩᱛᱩᱢ ᱠᱚ ᱚᱞᱮᱜᱼᱟ, ᱟᱡ ᱮ ᱢᱮᱛᱟ ᱠᱚ ᱠᱟᱱᱟ ᱨᱚᱜᱷᱩᱱᱟᱛᱷ ᱢᱩᱨᱢᱩ, ᱨᱚᱜᱷᱩᱱᱟᱛᱷ ᱢᱩᱨᱢᱩ, ᱩᱱᱠᱩ ᱠᱚ ᱚᱞᱮᱜᱼᱟ ᱨᱟᱜᱷᱩᱱᱟᱛᱷ ᱢᱩᱨᱢᱩ, ᱨᱚᱜᱷᱩᱱᱟᱛᱷ ᱢᱩᱨᱢᱩ᱾ ᱮᱱᱠᱷᱟᱱ ᱢᱟ ᱟᱹᱰᱤ ᱢᱩᱥᱠᱤᱞ ᱠᱟᱱᱟ, ᱚᱱᱠᱟᱱ ᱚᱞ ᱜᱮ ᱮᱴᱟᱜ ᱪᱤᱠᱤᱛᱮ ᱚᱞ ᱜᱮ ᱵᱟᱭ ᱚᱞᱚᱜ ᱠᱟᱱᱟ᱾ ᱛᱟᱨᱯᱚᱨᱮ ᱪᱮᱫ ᱮ ᱪᱤᱠᱟᱹ ᱠᱮᱜᱼᱟ? ᱤᱧ ᱚᱱᱠᱟᱱᱟᱜ ᱪᱤᱠᱤᱧ ᱵᱮᱱᱟᱣᱟ, ᱚᱱᱟ ᱫᱚ ᱢᱟᱱᱮ ᱮᱴᱟᱜᱟᱜ ᱡᱟᱦᱟᱸ ᱛᱤᱱᱟᱹᱜ ᱜᱮ ᱫᱷᱟᱹᱨᱛᱤ ᱨᱮ ᱢᱮᱱᱟᱜᱼᱟ ᱟᱨ ᱵᱟᱝ ᱡᱟᱦᱟᱸ ᱛᱤᱱᱟᱹᱜ ᱜᱮ ᱫᱤᱥᱚᱢ ᱨᱮ ᱢᱮᱱᱟᱜᱼᱟ, ᱚᱱᱟ ᱡᱚᱛᱚ ᱞᱮᱠᱟᱱ ᱧᱩᱛᱩᱢ ᱪᱮ ᱦᱩᱭᱮᱱ ᱡᱟᱦᱟᱱᱟᱜ ᱜᱮ ᱣᱟᱨᱰ, ᱡᱚᱛᱚ ᱞᱮᱠᱟᱱ ᱟᱹᱲᱟᱹ ᱚᱞ ᱜᱟᱱᱚᱜᱼᱟ, ᱚᱱᱠᱟᱱᱟᱜ ᱪᱤᱠᱤᱧ ᱚᱰᱚᱠᱟ᱾ ᱚᱱᱟᱛᱮ ᱱᱚᱣᱟ ᱪᱤᱠᱤ ᱨᱮᱱᱟᱝ ᱫᱚ ᱟᱡ ᱮ ᱚᱰᱚᱠ ᱟᱠᱟᱫᱼᱟ᱾ ᱚᱱᱟ ᱫᱚ ᱦᱩᱭᱩᱜ ᱠᱟᱱᱟ, ᱟᱡ ᱮ ᱧᱩᱛᱩᱢ ᱠᱮᱜᱼᱟ ᱚᱞ ᱪᱤᱠᱤ᱾ ᱱᱤᱛᱚᱜ ᱤᱧ ᱫᱟᱹᱭᱠᱟᱹ ᱞᱮᱠᱟᱛᱮ ᱟᱨ ᱵᱟᱝ ᱮᱠᱡᱟᱢᱯᱚᱞ ᱞᱮᱠᱟᱛᱮ ᱱᱤᱛᱚᱜ ᱤᱧ ᱞᱟᱹᱭ ᱟᱵᱚᱱᱟ, ᱟᱨ ᱵᱟᱠᱷᱟᱱ ᱟᱯᱮ ᱚᱞ ᱵᱤᱰᱟᱹᱣ ᱯᱮ, ᱱᱩᱠᱩ ᱟᱹᱲᱟᱹ ᱠᱚᱠᱚ ᱚᱞᱚᱜ ᱠᱟᱱᱟ ᱪᱮ ᱵᱟᱠᱚ ᱚᱞᱚᱜ ᱠᱟᱱᱟ, ᱮᱴᱟᱜ ᱪᱤᱠᱤ ᱠᱚᱛᱮ ᱪᱮᱥᱴᱟ ᱵᱤᱰᱟᱹᱣ ᱯᱮ, ᱵᱟᱠᱷᱟᱱ ᱞᱟᱹᱭ ᱵᱤᱰᱟᱹᱣ ᱯᱮ᱾ ᱴᱳᱴᱟᱞ ᱵᱟᱠᱚ ᱚᱞᱚᱜᱼᱟ᱾ ᱱᱩᱠᱩ ᱫᱚ ᱮᱴᱟᱜ ᱪᱤᱠᱤ ᱛᱮᱫᱚ ᱚᱦᱚ ᱵᱚᱱ ᱚᱞ ᱫᱟᱲᱮᱭᱟᱜᱼᱟ᱾ ᱱᱚᱰᱮ ᱚᱞ ᱟᱠᱟᱱᱟ ᱩᱜᱽᱞᱤ, ᱞᱩᱜᱽᱲᱤ, ᱢᱟᱜᱽ᱾ ᱱᱩᱠᱩ ᱫᱚ ᱚᱜ ᱱᱟᱦᱟᱜ, ᱱᱩᱠᱩ ᱫᱚ ᱚᱜ᱾ ᱱᱚᱰᱮ ᱫᱚ ᱚᱦᱚᱫ ᱞᱟᱜᱟᱣ ᱠᱟᱱᱟ᱾ ᱱᱩᱠᱩ ᱱᱚᱰᱮ ᱡᱟᱦᱟᱸ ᱛᱟᱞᱟᱨᱮ ᱦᱮᱱᱟᱜ ᱠᱚᱣᱟ ᱪᱮ ᱱᱩᱠᱩ ᱫᱚ ᱮᱴᱟᱜ ᱪᱤᱠᱤ ᱛᱮᱫᱚ ᱚᱦᱚ ᱠᱚ, ᱢᱟᱱᱮ, ᱚᱞ ᱫᱚ ᱚᱞᱚᱜᱼᱟ᱾ ᱟᱨ ᱚᱱᱠᱟᱜᱮ ᱚᱞ ᱟᱠᱟᱱᱟ ᱱᱚᱰᱮ ᱠᱟᱨᱟᱡᱽ, ᱚᱡᱽᱨᱟ, ᱛᱟᱨᱯᱚᱨᱮ ᱜᱩᱨᱤᱡ᱾ ᱩᱱᱠᱩ ᱦᱚᱸ ᱱᱚᱰᱮ ᱡᱟᱦᱟᱸ ᱱᱚᱜᱼᱚᱭ ᱱᱚᱣᱟ ᱞᱟᱜᱟᱣ ᱠᱟᱱᱟ ᱚᱦᱚᱫ ᱥᱟᱞᱟᱜ ᱟᱡ ᱟᱨ ᱚᱦᱚᱫ ᱡᱚᱲᱟᱣ ᱠᱟᱱᱟ ᱪᱮ, ᱩᱱᱠᱩ ᱠᱚ ᱦᱮᱱᱟᱜ ᱠᱚ ᱠᱷᱟᱹᱛᱤᱨ ᱱᱩᱠᱩ ᱵᱟᱠᱚ ᱚᱞᱚᱜᱼᱟ᱾ ᱚᱱᱠᱟᱜᱮ ᱜᱤᱫᱽᱨᱟᱹ, ᱵᱟᱹᱫᱽ, ᱛᱟᱨᱯᱚᱨᱮ ᱦᱩᱭᱩᱜ ᱠᱟᱱᱟ ᱵᱟᱫᱽᱲᱟ᱾ ᱱᱚᱰᱮ ᱦᱚᱸ ᱱᱚᱜᱼᱚᱭ ᱱᱚᱰᱮ ᱯᱮ ᱧᱮᱞᱟ ᱩᱫ ᱥᱟᱞᱟᱜ ᱚᱦᱚᱫ ᱤᱭᱟᱹ ᱠᱟᱱᱟ, ᱚᱱᱟ ᱠᱷᱟᱹᱛᱤᱨ ᱱᱩᱠᱩ ᱠᱚᱫᱚ ᱮᱴᱟᱜ ᱪᱤᱠᱤ ᱠᱚᱫᱚ ᱵᱟᱠᱚ ᱚᱞᱟ᱾ ᱚᱱᱠᱟᱜᱮ ᱚᱞ ᱟᱠᱟᱱᱟ ᱟᱢᱵᱽᱲᱟ, ᱠᱩᱢᱵᱽᱲᱩ, ᱱᱚᱰᱮ ᱯᱮ ᱧᱮᱞᱮᱜᱼᱟ ᱠᱩᱢᱵᱽᱲᱩ, ᱛᱟᱨᱯᱚᱨᱮ ᱚᱞ ᱟᱠᱟᱱᱟ ᱡᱚᱵᱽᱨᱟ᱾ ᱱᱚᱰᱮ ᱱᱩᱠᱩ ᱡᱟᱦᱟᱸ ᱠᱚ ᱞᱟᱜᱟᱣ ᱠᱟᱱᱟ, ᱱᱩᱠᱩ ᱫᱚ ᱮᱴᱟᱜ ᱪᱤᱠᱤ ᱛᱮᱫᱚ ᱚᱦᱚ ᱵᱚᱱ ᱚᱞ ᱫᱟᱲᱮᱭᱟᱠᱚᱣᱟ ᱟᱨ ᱨᱚᱲ ᱦᱚᱸ ᱵᱟᱵᱚᱱ ᱨᱚᱲ ᱫᱟᱲᱮᱭᱟᱜᱼᱟ᱾ ᱟᱨ ᱚᱱᱠᱟᱜᱮ ᱚᱞ ᱟᱠᱟᱱᱟ ᱨᱟᱹᱜᱷᱩᱱᱟᱛᱷ, ᱜᱟᱹᱞᱦᱟᱹ, ᱜᱟᱹᱦᱞᱟᱹ ᱴᱩᱰᱟᱹᱜ, ᱜᱟᱹᱦᱞᱟᱹ ᱴᱩᱰᱟᱹᱜ ᱨᱮᱫᱚ, ᱜᱟᱹᱦᱞᱟᱹ ᱴᱩᱰᱟᱹᱜ ᱱᱩᱭ ᱱᱚᱰᱮ ᱨᱟᱹᱜᱷᱩᱱᱟᱛᱷ ᱢᱩᱨᱢᱩ, ᱛᱟᱨᱯᱚᱨᱮ ᱦᱩᱭᱩᱜ ᱠᱟᱱᱟ ᱡᱟᱹᱛᱤ, ᱦᱟᱹᱛᱤ, ᱛᱟᱨᱯᱚᱨᱮ ᱠᱟᱹᱨᱩ᱾ ᱟᱵᱚ ᱫᱚ ᱱᱩᱠᱩ ᱫᱚ ᱨᱟᱜᱷᱩᱱᱟᱛᱷ ᱢᱩᱨᱢᱩ ᱵᱚᱱ ᱚᱞᱟ, ᱟᱨ ᱵᱟᱠᱷᱟᱱ ᱨᱚᱜᱷᱩᱱᱟᱛᱷ ᱢᱩᱨᱢᱩ ᱵᱚᱱ ᱚᱞ ᱫᱟᱲᱮᱭᱟᱜᱼᱟ᱾ ᱨᱟᱹᱜᱷᱩᱱᱟᱛᱷ ᱢᱩᱨᱢᱩ ᱫᱚ ᱮᱴᱟᱜᱟᱜ ᱛᱮᱫᱚ ᱚᱦᱚ ᱵᱚᱱ ᱚᱞ ᱫᱟᱲᱮᱭᱟᱜᱼᱟ᱾ ᱚᱱᱠᱟᱜᱮ ᱡᱟᱹᱛᱤ ᱵᱚᱱ ᱚᱞ ᱫᱟᱲᱮᱭᱟᱜᱼᱟ᱾ ᱡᱟᱹᱛᱤ ᱫᱚ ᱵᱟᱵᱚᱱ ᱚᱞ ᱫᱟᱲᱮᱭᱟᱜᱼᱟ᱾ ᱦᱟᱹᱛᱤ ᱵᱚᱱ ᱚᱞ ᱫᱟᱲᱮᱭᱟᱜᱼᱟ, ᱦᱟᱹᱛᱤ ᱫᱚ ᱵᱟᱵᱚᱱ ᱚᱞ ᱫᱟᱲᱮᱭᱟᱜᱼᱟ᱾ ᱚᱱᱠᱟᱜᱮ ᱱᱚᱰᱮ ᱠᱟᱹᱨᱩ ᱵᱚᱱ ᱚᱞᱮᱜᱼᱟ᱾ ᱟᱵᱚ ᱫᱚ ᱚᱞ ᱪᱤᱠᱤ ᱛᱮ ᱠᱟᱹᱨᱩ ᱚᱞᱚᱜ ᱠᱟᱱᱟ, ᱠᱤᱱᱛᱩ ᱮᱴᱟᱜ ᱪᱤᱠᱤ ᱛᱮᱫᱚ ᱠᱟᱹᱨᱩ ᱵᱚᱱ ᱚᱞᱟ᱾ ᱠᱟᱹᱨᱩ, ᱠᱟᱹᱨᱩ ᱫᱚ ᱚᱦᱚ ᱵᱚᱱ ᱚᱞ ᱫᱟᱲᱮᱭᱟᱜᱼᱟ᱾ ᱚᱱᱟ ᱠᱷᱟᱹᱛᱤᱨ ᱱᱚᱣᱟ ᱠᱚ ᱮᱴᱠᱮᱴᱚᱬᱮ ᱵᱩᱡᱷᱟᱹᱣ ᱠᱮᱫ ᱛᱮ ᱟᱵᱚᱭᱤᱡ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸᱭ ᱪᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱚᱱᱟ ᱠᱷᱟᱹᱛᱤᱨ ᱱᱚᱝᱠᱟᱱ ᱢᱟᱱᱮ ᱟᱡ ᱮ ᱠᱚᱥᱴᱚ ᱠᱚ ᱤᱭᱟᱹ ᱠᱮᱜᱼᱟ᱾ ᱟᱵᱚᱣᱟᱜ ᱢᱟᱱᱮ ᱟᱲᱟᱝ ᱢᱮᱱᱟᱜᱼᱟ, ᱠᱤᱱᱛᱩ ᱨᱚᱲ ᱛᱮ ᱢᱚᱪᱟ ᱠᱷᱚᱱᱟᱜ ᱚᱰᱚᱠᱚᱜ ᱠᱟᱱᱟ, ᱟᱹᱲᱩᱜ ᱠᱟᱱᱟ, ᱢᱚᱪᱟ ᱠᱷᱚᱱᱟᱜ ᱟᱹᱲ ᱚᱰᱚᱠᱚᱜ ᱠᱟᱱᱟ, ᱢᱮᱱᱠᱷᱟᱱ ᱚᱞ ᱫᱚ ᱚᱦᱚ ᱠᱚ ᱚᱞ ᱫᱟᱲᱮᱭᱟᱜ ᱠᱟᱱᱟ ᱮᱴᱟᱜ ᱪᱤᱠᱤ ᱠᱚ᱾ ᱟᱨ ᱮᱱᱠᱷᱟᱱ ᱚᱱᱟ ᱠᱚ ᱟᱨ ᱚᱞᱚᱜ ᱠᱚᱨᱮ ᱦᱚᱸ ᱟᱹᱰᱤ ᱮᱴᱠᱮᱴᱚᱬᱮ ᱵᱩᱡᱷᱟᱹᱣ ᱠᱮᱫ ᱛᱮ, ᱚᱱᱟ ᱠᱷᱟᱹᱛᱤᱨ ᱟᱵᱚᱣᱟᱜ ᱱᱩᱠᱩ ᱚᱱᱠᱟᱱᱟᱜ ᱪᱤᱠᱤ ᱚᱰᱚᱠ ᱠᱮᱜᱼᱟᱭ᱾ ᱩᱱᱠᱩ ᱱᱤᱛᱚᱜ ᱜᱚᱴᱟ, ᱢᱟᱱᱮ ᱡᱟᱦᱟᱸ ᱛᱤᱱᱟᱹᱜ ᱜᱮ ᱮᱴᱟᱜᱟᱜ ᱠᱚ ᱟᱵᱚᱣᱟᱜ ᱱᱩᱠᱩ ᱪᱤᱠᱤ ᱛᱮᱫᱚ ᱮᱴᱟᱜᱟᱜ ᱪᱤᱠᱤ ᱨᱮᱱᱟᱝ ᱵᱟᱝ ᱤᱝᱞᱤᱥ ᱦᱩᱭᱮᱱᱟ, ᱞᱟᱴᱤᱱ, ᱡᱟᱦᱟᱱᱟᱜ ᱜᱮ ᱦᱩᱭᱮᱱ, ᱛᱟᱨᱯᱚᱨᱮ ᱫᱮᱵᱽᱱᱟᱜᱽᱨᱤ ᱠᱚ ᱦᱩᱭᱮᱱ, ᱩᱱᱠᱩ ᱠᱚᱨᱮᱱᱟᱜ, ᱩᱱᱠᱩ ᱡᱟᱦᱟᱸ ᱞᱮᱠᱟ ᱠᱚ ᱟᱹᱲᱟᱹ ᱠᱚ ᱚᱰᱚᱠᱟ, ᱩᱱᱠᱩ ᱠᱚ ᱡᱚᱛᱚᱭ ᱚᱞ ᱦᱚᱪᱚ ᱫᱟᱲᱮᱭᱟᱜᱼᱟ ᱱᱚᱣᱟ ᱚᱞ ᱪᱤᱠᱤ ᱛᱮᱫᱚ᱾ ᱢᱮᱱᱠᱷᱟᱱ ᱮᱴᱟᱜ ᱪᱤᱠᱤ ᱛᱮᱫᱚ ᱱᱚᱣᱟ ᱫᱚ ᱚᱞ ᱪᱤᱠᱤ ᱟᱵᱚᱣᱟᱜ ᱱᱩᱠᱩ ᱫᱟᱹᱭᱠᱟᱹ ᱠᱚ ᱡᱟᱦᱟᱸ ᱛᱤᱱᱟᱹᱜ ᱤᱧ ᱞᱟᱹᱭᱟᱫ ᱯᱮᱭᱟ, ᱚᱱᱟ ᱫᱚ, ᱱᱚᱣᱟ ᱫᱚ ᱮᱠᱡᱟᱢᱯᱚᱞ ᱞᱮᱠᱟᱛᱮ᱾ ᱟᱨᱦᱚᱸ ᱱᱚᱝᱠᱟᱱᱟᱜ ᱟᱹᱲᱟᱹ ᱦᱮᱱᱟᱜᱼᱟ, ᱟᱵᱚ ᱵᱚᱱ ᱟᱹᱲᱮᱜᱼᱟ, ᱩᱱᱠᱩ ᱠᱚᱫᱚ ᱚᱦᱚ ᱵᱚᱱ ᱚᱞ ᱫᱟᱲᱮᱭᱟᱠᱚᱣᱟ ᱮᱴᱟᱜ ᱪᱤᱠᱤ ᱠᱚᱛᱮ ᱫᱚ᱾ ᱚᱱᱟ ᱠᱷᱟᱹᱛᱤᱨ ᱚᱞ ᱪᱤᱠᱤ ᱛᱮᱦᱚᱸ ᱠᱚ ᱢᱮᱱᱮᱜᱼᱟ, ᱡᱩᱫᱤ ᱵᱟᱞᱮ ᱚᱞ ᱫᱟᱲᱮᱭᱟᱜ ᱠᱟᱱᱟ, ᱚᱱᱟ ᱠᱷᱟᱹᱛᱤᱨ ᱢᱟᱱᱮ ᱚᱞ ᱪᱤᱠᱤ ᱨᱮᱱᱟᱜ ᱦᱚᱸ ᱢᱤᱫᱴᱤᱡ ᱢᱟᱱᱱᱚᱛᱟ ᱠᱚ ᱮᱢᱮᱜᱼᱟ᱾ ᱱᱤᱛᱚᱜ ᱢᱟᱱᱮ ᱠᱟᱹᱡ ᱠᱟᱹᱡ ᱛᱮ ᱨᱟᱠᱟᱵᱚᱜ ᱠᱟᱱᱟ ᱱᱟᱦᱟᱜ, ᱢᱟᱱᱱᱚᱛᱟ ᱦᱚᱸᱭ ᱧᱟᱢ ᱤᱫᱤᱭᱟ ᱱᱟᱦᱟᱜ ᱠᱚᱢ ᱠᱚᱢ ᱛᱮ᱾ ᱟᱨ ᱥᱠᱩᱞ ᱠᱚᱨᱮ ᱦᱚᱸ ᱱᱤᱛᱚᱜ ᱯᱟᱲᱦᱟᱣ ᱪᱟᱹᱞᱩᱜ ᱠᱟᱱ ᱜᱮᱭᱟ᱾ ᱪᱮᱫᱟᱜ ᱪᱮ ᱟᱠᱚ ᱵᱟᱠᱚ ᱚᱞ ᱫᱟᱲᱮᱭᱟᱜ ᱠᱟᱱᱟ, ᱮᱴᱠᱮᱴᱚᱬᱮ ᱠᱚ ᱵᱩᱡᱷᱟᱹᱣᱮᱜᱼᱟ᱾ ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩ ᱦᱟᱸᱰᱮ ᱱᱟᱰᱮ ᱥᱮᱱ ᱠᱟᱛᱮ ᱤᱭᱟᱹ ᱠᱮᱜᱼᱟ, ᱩᱱᱠᱩ ᱮᱴᱠᱮᱴᱚᱬᱮ ᱠᱚ ᱵᱩᱡᱷᱟᱹᱣ ᱠᱮᱫ ᱠᱷᱟᱹᱛᱤᱨ ᱱᱚᱣᱟ ᱫᱚᱠᱚ ᱯᱟᱥ ᱠᱮᱜᱼᱟ ᱪᱮ ᱵᱟᱝᱟ, ᱟᱯᱮ ᱚᱞ ᱪᱤᱠᱤ ᱛᱮᱯᱮ ᱚᱞ ᱫᱟᱲᱮᱭᱟᱜᱼᱟ᱾ ᱟᱨ ᱞᱟᱥᱮᱨ ᱦᱟᱛᱟᱝ ᱦᱚᱲ ᱠᱚ ᱞᱟᱹᱜᱤᱫ ᱠᱩᱠᱞᱤ ᱫᱚ ᱛᱟᱦᱮᱸ ᱠᱟᱱᱟ ᱪᱮ, ᱱᱩᱠᱩ ᱡᱟᱦᱟᱸ ᱛᱤᱱᱟᱹᱜ ᱫᱟᱹᱭᱠᱟᱹᱧ ᱮᱢ ᱟᱠᱟᱫ ᱵᱚᱱᱟ, ᱮᱠᱡᱟᱢᱯᱚᱞ ᱤᱧ ᱮᱢ ᱟᱠᱟᱫ ᱵᱚᱱᱟ, ᱱᱩᱠᱩ ᱠᱚ ᱮᱴᱟᱜ ᱪᱤᱠᱤ ᱛᱮ ᱯᱮ ᱚᱞ ᱫᱟᱲᱮᱭᱟᱜ ᱠᱷᱟᱱ ᱠᱚᱢᱮᱱᱴ ᱠᱟᱛᱮ ᱞᱟᱹᱭ ᱯᱮ, ᱚᱞ ᱠᱟᱛᱮ ᱵᱷᱮᱡᱟᱭ ᱯᱮ ᱠᱚᱢᱮᱱᱴ ᱛᱮ, ᱡᱩᱫᱤ ᱯᱮ ᱚᱞ ᱫᱟᱲᱮᱭᱟᱜ ᱠᱷᱟᱱ᱾ ᱵᱚᱭᱦᱟ, ᱱᱩᱠᱩ ᱫᱟᱹᱭᱠᱟᱹ ᱠᱚ ᱟᱨ ᱵᱟᱝ ᱣᱟᱨᱰ ᱠᱚ ᱵᱟᱝ ᱟᱹᱲᱟᱹ ᱠᱚ, ᱱᱩᱠᱩ ᱡᱟᱦᱟᱸ ᱛᱤᱱᱟᱹᱜ ᱤᱧ ᱮᱢ ᱟᱠᱟᱫ ᱠᱚᱣᱟ, ᱟᱨᱦᱚᱸ ᱦᱮᱱᱟᱜ ᱠᱚᱣᱟ ᱱᱚᱝᱠᱟᱱ ᱟᱹᱲᱟᱹ ᱠᱚ, ᱱᱩᱠᱩ ᱫᱚ ᱚᱞ ᱪᱤᱠᱤ ᱛᱮᱜᱮ ᱚᱞ ᱜᱟᱱᱚᱜᱼᱟ᱾ ᱡᱩᱫᱤ ᱮᱴᱟᱜ ᱪᱤᱠᱤ ᱛᱮ ᱚᱞ ᱥᱟᱱᱟᱭᱮᱫ ᱢᱮᱭᱟ, ᱮᱱᱠᱷᱟᱱ ᱫᱚ ᱚᱞ ᱚᱞ ᱛᱮᱜᱮᱢ ᱪᱤᱠᱤᱡ ᱩᱛᱟᱹᱨᱚᱜᱼᱟ, ᱮᱱ ᱨᱮᱦᱚᱸ ᱵᱟᱢ ᱚᱞ ᱫᱟᱲᱮᱭᱟᱜᱼᱟ ᱱᱩᱠᱩ ᱫᱚ᱾ ᱚᱱᱟ ᱠᱷᱟᱹᱛᱤᱨ ᱱᱚᱣᱟ ᱢᱟ ᱯᱚᱱᱰᱤᱛ ᱨᱚᱜᱷᱩᱱᱟᱛᱷ ᱢᱩᱨᱢᱩᱭ ᱚᱰᱚᱠ ᱟᱠᱟᱫᱼᱟ ᱪᱮ ᱚᱞ ᱪᱤᱠᱤ ᱦᱚᱸ ᱢᱤᱫᱴᱤᱡ, ᱢᱟᱱᱮ, ᱚᱞ ᱪᱤᱠᱤ ᱟᱡ ᱱᱚᱝᱠᱟ ᱮᱴᱠᱮᱴᱚᱬᱮ ᱵᱩᱡᱷᱟᱹᱣ ᱠᱮᱫ ᱛᱮ, ᱢᱟᱱᱮ, ᱦᱟᱡᱟᱨ ᱦᱟᱡᱟᱨ ᱛᱷᱚᱨᱮ ᱵᱷᱟᱹᱵᱤ ᱠᱟᱛᱮ ᱱᱩᱠᱩ ᱚᱞ ᱪᱤᱠᱤ ᱨᱮᱱᱟᱝ ᱱᱩᱠᱩ ᱠᱚᱭ ᱜᱟᱵᱟᱱ ᱦᱚᱪᱚ ᱟᱠᱟᱫ ᱠᱚᱣᱟ᱾ ᱟᱡ ᱚᱱᱠᱟᱭ ᱵᱮᱱᱟᱣ ᱠᱮᱜᱼᱟ, ᱱᱚᱜᱼᱚᱭ ᱯᱮ ᱧᱮᱞᱮᱫ ᱜᱮᱭᱟ᱾ ᱟᱨᱦᱚᱸ ᱡᱩᱫᱤ ᱚᱞ ᱥᱟᱱᱟᱭᱮᱫ ᱢᱮᱠᱷᱟᱱ ᱵᱚᱭᱦᱟᱢ ᱪᱤᱠᱤᱡ ᱩᱛᱟᱹᱨᱚᱜᱼᱟ, ᱟᱞᱚᱢ ᱪᱮᱥᱴᱟ ᱵᱟᱲᱟᱭᱟ ᱱᱚᱣᱟ ᱠᱚᱫᱚ᱾ ᱪᱤᱠᱤᱡ ᱪᱤᱠᱤᱡ ᱛᱮᱢ ᱵᱟᱨᱚᱢ ᱵᱟᱡᱟᱣ ᱩᱛᱟᱹᱨᱚᱜᱼᱟ ᱜᱚᱢᱠᱮ᱾ ᱵᱚᱭᱦᱟ, ᱞᱮᱡᱽᱨᱟ ᱜᱮᱡᱽᱨᱟ ᱞᱮᱠᱟ ᱡᱩᱫᱤ ᱱᱩᱠᱩ ᱣᱟᱨᱰ ᱠᱚ ᱟᱨ ᱵᱟᱝ ᱟᱹᱲᱟᱹ ᱠᱚ ᱮᱴᱟᱜ ᱪᱤᱠᱤ ᱛᱮ ᱟᱨ ᱵᱟᱝ ᱮᱴᱟᱜ ᱞᱮᱝᱜᱩᱭᱮᱡᱽ ᱛᱮ, ᱤᱝᱞᱤᱥ ᱛᱮ ᱦᱩᱭᱮᱱ, ᱫᱮᱵᱽᱱᱟᱜᱽᱨᱤ ᱛᱮ ᱦᱩᱭᱮᱱ, ᱦᱤᱱᱫᱤ ᱛᱮ ᱦᱩᱭᱮᱱ, ᱩᱲᱤᱭᱟ ᱛᱮ ᱦᱩᱭᱮᱱ ᱟᱨ ᱵᱮᱝᱜᱟᱞ ᱛᱮ ᱟᱨᱦᱚᱸ ᱱᱚᱝᱠᱟ ᱢᱚᱨᱟᱴᱷᱤ, ᱛᱮᱞᱜᱩ ᱠᱚᱛᱮ ᱦᱩᱭᱮᱱ, ᱡᱩᱫᱤ ᱚᱞ ᱥᱟᱱᱟᱭᱮᱫ ᱢᱮᱠᱷᱟᱱ ᱫᱚ ᱚᱱᱮ ᱵᱟᱝ ᱠᱚ ᱢᱮᱱ, ᱞᱮᱡᱽᱨᱟ ᱜᱮᱡᱽᱨᱟ ᱛᱮᱫᱚ ᱚᱡᱽᱨᱟ ᱞᱮᱠᱟ ᱜᱩᱨᱤᱡ ᱢᱟᱫᱮᱨ ᱠᱚᱠᱚ ᱜᱤᱰᱤ ᱠᱟᱢᱟ, ᱦᱟᱥᱟ ᱥᱟᱞᱟᱜ ᱮᱢ ᱢᱮᱥᱟᱜᱼᱟ᱾ ᱵᱟᱢ ᱪᱤᱠᱟᱹ ᱫᱟᱲᱮᱭᱟᱜᱼᱟ᱾